ᱥᱟᱱᱟᱢ ᱧᱮᱧᱮᱞᱤᱭᱟᱹ ᱵᱚᱭᱦᱟ ᱢᱤᱥᱤ, ᱟᱹᱞᱤᱧᱟᱜ ᱪᱮᱱᱮᱞ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ ᱥᱟᱶᱛᱮ ᱥᱟᱹᱜᱩᱱ ᱫᱟᱨᱟᱢ ᱤᱧ ᱪᱟᱞ ᱫᱚᱦᱚ ᱟᱯᱮ ᱠᱟᱱᱟ᱾ ᱛᱚ, ᱠᱤᱪᱷᱩ ᱫᱤᱱ ᱞᱟᱦᱟ ᱨᱮ ᱢᱤᱫᱴᱟᱝ ᱵᱷᱤᱰᱤᱭᱳ ᱞᱤᱧ ᱟᱯᱞᱳᱰ ᱞᱮᱫ ᱛᱟᱦᱮᱸᱫ, ᱚᱱᱟ ᱫᱚ ᱟᱵᱚ ᱥᱟᱱᱛᱟᱲᱤ ᱛᱮ ᱡᱟᱦᱟᱸ ᱠᱤᱥ ᱤᱭᱩᱱᱤᱵᱷᱟᱨᱥᱤᱴᱤ ᱵᱷᱩᱵᱽᱱᱮᱥᱚᱨ ᱨᱮ ᱱᱮᱥᱚᱜ ᱠᱷᱚᱱᱟᱜ ᱡᱟᱦᱟᱸ 2024 ᱠᱷᱚᱱᱟᱜ ᱮᱛᱚᱦᱚᱵ ᱟᱠᱟᱱ ᱥᱟᱱᱛᱟᱲᱤ ᱚᱱᱟᱨᱥ ᱯᱞᱟᱥ 3 ᱤᱭᱩᱡᱤ ᱠᱳᱨᱥ ᱨᱮ᱾ ᱛᱚ, ᱱᱤᱭᱟᱹ ᱫᱷᱟᱣ ᱱᱟᱦᱟᱜ ᱡᱟᱦᱟᱸ ᱜᱚᱢᱠᱮ ᱠᱚᱯᱮ ᱮᱯᱞᱟᱭ ᱞᱮᱫ ᱛᱟᱦᱮᱸᱫ, ᱚᱱᱟ ᱨᱮᱱᱟᱜ ᱯᱷᱟᱥᱴ ᱥᱤᱞᱮᱠᱥᱚᱱ, ᱡᱟᱦᱟᱸ ᱯᱷᱟᱥᱴ ᱢᱮᱨᱤᱴ ᱞᱤᱥᱴ ᱫᱚ ᱛᱮᱦᱮᱧ ᱦᱩᱱᱟᱹᱝ 1/7/2024 ᱨᱮ ᱚᱰᱚᱠᱚᱜ ᱠᱟᱛᱷᱟ, ᱢᱮᱱᱠᱷᱟᱱ ᱛᱮᱦᱮᱧ ᱚᱱᱟ ᱦᱳᱭᱛᱳ ᱠᱤᱪᱷᱩ ᱚᱥᱩᱵᱤᱫᱷᱟ ᱤᱫᱤ ᱠᱟᱛᱮ ᱛᱮᱦᱮᱧ ᱵᱟᱭ ᱚᱰᱚᱠ ᱞᱮᱱᱟ᱾ ᱛᱚ, ᱚᱱᱟᱜᱮ ᱠᱤᱪᱷᱩ ᱫᱤᱱ ᱠᱟᱹᱴᱤᱡ ᱠᱚ ᱞᱟᱦᱟ ᱧᱚᱜ ᱠᱟᱜᱼᱟ, ᱢᱮᱱᱫᱚ ᱮᱠᱥᱴᱮᱱᱰ ᱠᱟᱜᱼᱟ ᱠᱚ᱾ ᱚᱱᱟ ᱫᱚ 5/7/2024 ᱛᱟᱹᱨᱤᱠᱷ ᱦᱤᱞᱳᱜ ᱚᱰᱚᱠᱚᱜᱼᱟ᱾ ᱛᱚ, ᱚᱠᱟ ᱦᱤᱞᱳᱜ ᱱᱟᱦᱟᱜ ᱚᱰᱚᱠ ᱞᱮᱱᱠᱷᱟᱱ ᱟᱯᱮ ᱠᱚ ᱛᱟᱞᱟᱨᱤᱧ ᱟᱹᱜᱩᱭᱟ ᱟᱨ ᱯᱩᱨᱟᱹ ᱞᱤᱥᱴ, ᱯᱩᱨᱟᱹ ᱴᱳᱴᱟᱞ ᱞᱤᱥᱴ ᱤᱧ ᱫᱮᱠᱷᱟᱣ ᱟᱯᱮᱭᱟ᱾ ᱛᱚ, ᱱᱤᱛᱚᱜ ᱡᱟᱥᱴ ᱤᱧ ᱫᱮᱠᱷᱟᱣ ᱟᱯᱮ ᱠᱟᱱᱟ, ᱟᱯᱮ ᱚᱱᱟ ᱚᱯᱷᱤᱥᱤᱭᱟᱞ ᱳᱭᱮᱵᱥᱟᱭᱤᱴ ᱨᱮ ᱪᱟᱞᱟᱣ ᱠᱟᱛᱮ ᱡᱟᱥᱴ ᱢᱤᱫᱴᱟᱝ ᱠᱞᱤᱯ ᱤᱧ ᱫᱮᱠᱷᱟᱣ ᱟᱯᱮ ᱠᱟᱱᱟ, ᱵᱟᱝᱠᱷᱟᱱ ᱫᱚ ᱨᱮᱠᱚᱨᱰ ᱤᱧ ᱫᱮᱠᱷᱟᱣ ᱟᱯᱮ ᱠᱟᱱᱟ᱾ ᱛᱚ, ᱪᱚᱞᱚ ᱵᱚᱱ ᱠᱟᱹᱴᱤᱡ ᱵᱚᱱ ᱧᱮᱞ ᱧᱚᱜ ᱞᱮᱜᱮ, ᱛᱚ ᱛᱤᱥᱚᱜ ᱠᱚ ᱮᱠᱥᱴᱮᱱᱰ ᱠᱟᱜᱼᱟ᱾ ᱛᱚ, ᱚᱱᱟ ᱨᱮᱱᱟᱜ ᱯᱨᱩᱯᱷ ᱢᱤᱫᱴᱮᱱ ᱤᱧ ᱫᱮᱠᱷᱟᱣ ᱟᱯᱮ ᱠᱟᱱᱟ᱾ ᱛᱚ, ᱫᱮᱞᱟ ᱵᱚᱱ ᱧᱮᱞ ᱧᱚᱜ ᱞᱮᱜᱮ᱾ ᱛᱚ, ᱯᱩᱭᱞᱩ ᱨᱮ ᱪᱟᱞᱟᱜ ᱛᱟᱵᱚᱱ ᱯᱮ ᱟᱯᱮᱭᱟᱜ Chrome browser, Chrome browser open ᱯᱮ᱾ ᱠᱨᱳᱢ ᱵᱨᱟᱣᱡᱟᱨ ᱨᱮ ᱪᱟᱞᱟᱣ ᱠᱟᱛᱮ ᱰᱟᱭᱨᱮᱠᱴ ᱠᱤᱥ ᱤᱭᱩᱱᱤᱵᱷᱟᱨᱥᱤᱴᱤ ᱥᱟᱨᱪ ᱛᱟᱵᱚᱱ ᱯᱮ᱾ ᱠᱤᱥ ᱤᱭᱩᱱᱤᱵᱷᱟᱨᱥᱤᱴᱤ, ᱠᱤᱥ ᱤᱭᱩᱱᱤᱵᱷᱟᱨᱥᱤᱴᱤ ᱥᱟᱨᱪ ᱞᱮᱠᱷᱟᱱ ᱡᱮ ᱱᱚᱣᱟ ᱯᱷᱟᱥᱴ ᱤᱱᱴᱟᱨᱯᱷᱮᱥ ᱦᱤᱡᱩᱜᱼᱟ᱾ ᱚᱸᱰᱮ ᱪᱟᱞᱟᱣ ᱠᱟᱛᱮ ᱚᱯᱷᱤᱥᱤᱭᱟᱞ ᱳᱭᱮᱵᱥᱟᱭᱤᱴ ᱨᱮ ᱵᱚᱞᱚᱱᱟ᱾ ᱚᱯᱷᱤᱥᱤᱭᱟᱞ ᱳᱭᱮᱵᱥᱟᱭᱤᱴ ᱨᱮ ᱪᱟᱞᱟᱣ ᱠᱟᱛᱮ ᱡᱟᱥᱴ ᱱᱟᱜ ᱤᱱᱴᱟᱨᱱᱮᱴ ᱥᱞᱳ ᱧᱚᱜ ᱜᱮ ᱛᱟᱹᱞᱤᱧᱟ᱾ ᱛᱚ, ᱚᱸᱰᱮ ᱪᱟᱞᱟᱣ ᱠᱟᱛᱮ ᱱᱚᱣᱟ ᱚᱯᱷᱤᱥᱤᱭᱟᱞ ᱳᱭᱮᱵᱥᱟᱭᱤᱴ ᱨᱮ ᱦᱮᱡ ᱮᱱᱟ᱾ ᱛᱟᱨᱯᱚᱨᱮ ᱚᱸᱰᱮ ᱠᱷᱚᱱ ᱞᱟᱛᱟᱨ ᱥᱠᱨᱚᱞ ᱰᱟᱣᱩᱱ ᱯᱮ᱾ ᱛᱚ, ᱱᱚᱰᱮ ᱮᱰᱢᱤᱥᱚᱱ ᱥᱮᱠᱥᱚᱱ ᱨᱮᱢ ᱵᱚᱞᱚᱱᱟ, ᱡᱮᱦᱮᱛᱩ ᱱᱚᱰᱮ ᱵᱟᱭ ᱦᱤᱡᱩᱜ ᱠᱟᱱᱟ᱾ ᱛᱚ, ᱪᱮᱛᱟᱱ ᱨᱮ ᱢᱮᱱᱟᱜ ᱱᱚᱰᱮ ᱮᱰᱢᱤᱥᱚᱱ ᱥᱮᱠᱥᱚᱱ, ᱱᱚᱣᱟ ᱮᱰᱢᱤᱥᱚᱱ ᱥᱮᱠᱥᱚᱱ ᱨᱮ ᱠᱞᱤᱠ ᱛᱟᱵᱚᱱ ᱯᱮ, ᱮᱰᱢᱤᱥᱚᱱ ᱥᱮᱠᱥᱚᱱ ᱨᱮ᱾ ᱛᱚ, ᱮᱰᱢᱤᱥᱚᱱ ᱥᱮᱠᱥᱚᱱ ᱨᱮᱯᱮ ᱠᱞᱤᱠ ᱞᱮᱠᱷᱟᱱ, ᱛᱚ, ᱱᱚᱣᱟ ᱚᱱᱟ ᱯᱮᱡᱽ ᱦᱤᱡᱩᱜᱼᱟ᱾ ᱚᱱᱟ ᱯᱮᱡᱽ ᱨᱮ ᱦᱮᱡ ᱞᱮᱱᱠᱷᱟᱱ ᱱᱚᱣᱟ ᱞᱟᱛᱟᱨ ᱨᱮᱯᱮ ᱧᱮᱞ ᱫᱟᱲᱮᱭᱟᱜ ᱠᱟᱱ ᱜᱮᱭᱟ ᱮᱰᱢᱤᱥᱚᱱ ᱟᱯᱰᱮᱴ᱾ ᱛᱚ, ᱱᱚᱰᱮ ᱞᱟᱛᱟᱨ ᱨᱮ ᱧᱮᱞᱚᱜ ᱠᱟᱱᱟ ᱤᱭᱩᱡᱤ ᱤᱱᱯᱷᱚᱨᱢᱮᱥᱚᱱ ᱵᱨᱳᱪ᱾ ᱛᱚ, ᱚᱱᱟ ᱞᱟᱛᱟᱨ ᱨᱮ ᱧᱮᱞ ᱯᱮ, "The first selection list for UG program will be published on 5/7/24." ᱡᱟᱦᱟᱸ ᱚᱱᱟ ᱯᱮ ᱧᱮᱞ ᱫᱟᱲᱮᱭᱟᱜ ᱠᱟᱱ ᱜᱮᱭᱟ, "Detail for PG and PhD admission will be announced shortly." ᱛᱚ, ᱱᱚᱣᱟ ᱢᱟ ᱱᱟᱦᱟᱜ ᱛᱟᱭᱚᱢ ᱛᱮ ᱠᱚ ᱮᱱᱟᱣᱩᱱᱥᱟ, ᱢᱮᱱᱠᱷᱟᱱ ᱫᱚ ᱡᱟᱦᱟᱸ ᱤᱭᱩᱡᱤ ᱠᱳᱨᱥ ᱨᱮᱱᱟᱜ ᱚᱱᱟ ᱰᱮᱴ ᱫᱚ ᱠᱚ ᱮᱱᱟᱣᱩᱱᱥ ᱠᱮᱜᱼᱟ, ᱢᱮᱱᱫᱚ ᱮᱠᱥᱴᱮᱱᱰ ᱠᱮᱜᱼᱟ ᱠᱚ 5/7/2024᱾ ᱛᱮᱦᱮᱧ ᱚᱰᱚᱠᱚᱜ ᱠᱟᱛᱷᱟ, ᱢᱮᱱᱫᱚ 1/7/2024 ᱨᱮ ᱚᱰᱚᱠᱚᱜ ᱠᱟᱛᱷᱟ, ᱦᱳᱭᱛᱳ ᱪᱮᱫ ᱚᱥᱩᱵᱤᱫᱷᱟ ᱤᱫᱤ ᱠᱟᱛᱮ ᱛᱮᱦᱮᱧ ᱵᱟᱠᱚ ᱚᱰᱚᱠ ᱫᱟᱲᱮᱭᱟᱜᱼᱟ, ᱛᱚ ᱚᱱᱟ ᱠᱷᱟᱹᱛᱤᱨ ᱠᱚ ᱮᱠᱥᱴᱮᱱᱰ ᱧᱚᱜ ᱠᱮᱜᱼᱟ᱾ ᱛᱚ ᱱᱚᱣᱟ ᱨᱮ ᱱᱟᱦᱟᱜ ᱚᱰᱚᱠ ᱞᱮᱱᱠᱷᱟᱱ ᱟᱹᱞᱤᱧ ᱟᱯᱮ ᱠᱚ ᱛᱟᱞᱟᱨᱮ ᱢᱤᱫᱴᱟᱝ ᱞᱤᱥᱴ ᱟᱣᱩᱴ ᱞᱤᱧ ᱫᱮᱠᱷᱟᱣᱟ ᱡᱮ ᱚᱠᱚᱭ ᱠᱚ ᱥᱤᱞᱮᱠᱥᱚᱱ ᱯᱮ ᱧᱟᱢ ᱠᱮᱜᱼᱟ ᱟᱵᱚ ᱥᱟᱱᱛᱟᱲᱤ ᱛᱮ᱾ ᱛᱚ ᱥᱟᱱᱛᱟᱲᱤ ᱤᱭᱩᱱᱤᱵᱷᱟᱨᱥᱤᱴᱤ ᱨᱮ ᱚᱠᱚᱭ ᱠᱚᱯᱮ ᱮᱯᱞᱟᱭ ᱞᱮᱫ ᱛᱟᱵᱚᱱᱟ, ᱩᱱᱠᱩᱣᱟᱜ ᱞᱤᱥᱴ ᱤᱧ ᱫᱮᱠᱷᱟᱣ ᱟᱯᱮᱭᱟ᱾ ᱛᱚ ᱟᱯᱮ ᱦᱚᱸ ᱰᱟᱣᱩᱱᱞᱳᱰ ᱠᱟᱛᱮ ᱯᱮ ᱧᱮᱞ ᱫᱟᱲᱮᱭᱟᱜᱼᱟ᱾ ᱛᱚ ᱡᱟᱹᱥᱛᱤ ᱵᱟᱝ ᱢᱮᱱ ᱠᱟᱛᱮ